ᱥᱟᱱᱟᱢ ᱠᱚᱜᱮ ᱡᱚᱦᱟᱨ, ᱥᱟᱶᱛᱮ ᱞᱩᱠᱷᱤ ᱢᱩᱨᱢᱩ ᱵᱞᱚᱜ ᱪᱮᱱᱮᱞ ᱨᱮ ᱟᱯᱮ ᱡᱚᱛᱚ ᱠᱚᱜᱮ ᱟᱛᱟᱝ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱷᱟᱹᱜᱤ ᱜᱮ ᱢᱮᱱᱟᱜ ᱯᱮᱭᱟ ᱯᱟᱞᱮᱫ ᱠᱷᱟᱱ ᱡᱚᱛᱚ ᱦᱚᱲ ᱜᱮ, ᱟᱨ ᱤᱧ ᱦᱚᱸ ᱵᱮᱥ ᱜᱮ ᱢᱤᱱᱟᱹᱧᱟ᱾ ᱟᱨ 2022 ᱨᱮᱭᱟᱜ ᱯᱩᱥ ᱵᱚᱸᱜᱟ ᱦᱚᱸ ᱧᱮᱞ ᱧᱮᱞ ᱛᱮᱜᱮ ᱥᱮᱴᱮᱨᱮᱱᱟ᱾ ᱟᱨ ᱜᱟᱯᱟ ᱢᱮᱭᱟᱝ ᱠᱷᱟᱱ ᱜᱮ ᱱᱟᱦᱟᱜ ᱟᱵᱚᱣᱟᱜ ᱩᱱᱟᱹᱜ ᱥᱮᱬᱟ ᱥᱟᱠᱨᱟᱛ ᱯᱟᱨᱟᱵᱽ ᱛᱟᱵᱚ ᱮᱦᱚᱵᱚᱜ ᱠᱟᱱᱟ᱾ ᱜᱟᱯᱟ ᱠᱟᱱᱟ 13 ᱡᱟᱱᱩᱣᱟᱨᱤ, ᱜᱟᱯᱟ ᱫᱚ ᱵᱟᱹᱣᱰᱤ ᱠᱟᱱᱟ, ᱟᱨ 14 ᱛᱟᱹᱨᱤᱠᱷ ᱫᱚ ᱢᱚᱠᱚᱨ ᱠᱟᱱᱟ, 15 ᱛᱟᱹᱨᱤᱠᱷ ᱫᱚ ᱱᱟᱦᱟᱜ ᱟᱠᱷᱟᱱ ᱡᱟᱛᱨᱟ᱾ ᱛᱚ ᱡᱚᱛᱚ ᱦᱚᱲ ᱜᱮ ᱟᱹᱰᱤ ᱠᱩᱨᱩᱢᱩᱴᱩ ᱜᱮ ᱯᱟᱞᱮᱫ ᱠᱷᱟᱱ ᱥᱟᱯᱲᱟᱜ ᱠᱟᱱᱟ ᱯᱮ, ᱪᱮᱫᱟᱜ ᱥᱮ ᱥᱟᱠᱨᱟᱛ ᱯᱟᱨᱟᱵᱽ ᱨᱮᱢᱟ ᱛᱚ ᱱᱟᱣᱟ ᱱᱟᱣᱟ ᱞᱩᱜᱽᱲᱤ ᱞᱟᱯᱚ ᱠᱚ ᱮᱢᱟᱱ ᱠᱚᱦᱚᱸ ᱠᱤᱨᱤᱧ ᱦᱩᱭᱩᱜᱼᱟ, ᱟᱨ ᱜᱩᱲ, ᱥᱩᱱᱩᱢ, ᱠᱷᱟᱹᱡᱟᱹᱲᱤ, ᱛᱟᱵᱮᱱ, ᱚᱱᱟ ᱠᱚᱢᱟ ᱢᱮᱱᱟᱜ ᱜᱮᱭᱟ᱾ ᱟᱨ ᱥᱤᱵᱤᱞ ᱥᱤᱵᱤᱞ ᱡᱤᱞ ᱯᱤᱴᱷᱟᱹ, ᱜᱩᱲ ᱯᱤᱴᱷᱟᱹ ᱦᱩᱭᱩᱜᱼᱟ, ᱮᱱᱠᱷᱟᱱ ᱫᱚ ᱚᱱᱟ ᱵᱟᱠᱷᱨᱟ ᱦᱚᱸᱛᱚ ᱟᱹᱰᱤ ᱠᱤᱪᱷᱩ ᱥᱟᱯᱲᱟᱜ ᱦᱩᱭᱩᱜ ᱜᱮᱭᱟ᱾ ᱡᱟᱦᱟᱸ ᱞᱮᱠᱟ ᱦᱚᱞᱚᱝ ᱠᱚᱦᱚᱸ ᱦᱩᱲᱩᱝ ᱦᱩᱭᱩᱜ ᱜᱮᱭᱟ, ᱯᱟᱛᱲᱟ ᱠᱚ ᱯᱟᱹᱴᱤ ᱦᱩᱭᱩᱜᱼᱟ, ᱟᱨ ᱱᱟᱣᱟ ᱱᱟᱣᱟ ᱱᱟᱫᱽᱣᱟ ᱠᱚ ᱞᱟᱜᱟᱜᱼᱟ᱾ ᱮᱱᱠᱷᱟᱱ ᱫᱚ ᱚᱱᱟ ᱠᱚᱦᱚᱸ ᱟᱞᱮ ᱦᱚᱸ ᱠᱤᱪᱷᱩ ᱥᱟᱢᱟᱱ ᱠᱚᱫᱚ ᱠᱤᱨᱤᱧ ᱦᱩᱭ ᱟᱠᱟᱱᱟ᱾ ᱟᱨ ᱤᱧ ᱢᱟ ᱛᱟᱦᱮᱸᱫ ᱦᱚᱞᱟ ᱢᱟᱦᱫᱮᱨ ᱠᱷᱚᱱ ᱩᱱᱟᱹᱜ ᱴᱟᱭᱤᱢ ᱵᱟᱹᱧ ᱧᱟᱢᱮᱫᱼᱟ ᱛᱟᱦᱮᱸᱫ, ᱮᱱᱠᱷᱟᱱ ᱫᱚ ᱤ-ᱠᱟᱞᱭᱟᱱ ᱨᱮᱱᱟᱜ ᱥᱠᱚᱞᱟᱨᱥᱤᱯ ᱯᱷᱚᱨᱢ ᱠᱚ ᱯᱮᱨᱮᱡ ᱦᱩᱭᱩᱜ ᱠᱟᱱᱟ ᱛᱟᱦᱮᱸᱫ, ᱞᱟᱜᱟᱛᱟᱨ ᱠᱚᱞᱮᱡᱽ ᱟᱨ ᱥᱟᱭᱵᱟᱨ ᱨᱮ ᱦᱮᱡ ᱥᱮᱱ ᱦᱩᱭᱩᱜ ᱠᱟᱱᱟ ᱛᱟᱦᱮᱸᱫ, ᱪᱮᱫᱟᱜ ᱥᱮ ᱠᱚᱞᱮᱡᱽ ᱨᱮ ᱵᱚᱱᱟᱯᱷᱟᱭᱤᱰ ᱵᱮᱱᱟᱣ ᱦᱩᱭᱩᱜ ᱠᱟᱱᱟ, ᱤᱱᱟᱹ ᱛᱟᱭᱚᱢ ᱤ-ᱠᱟᱞᱭᱟᱱ ᱨᱮ ᱚᱱᱟ ᱠᱚ ᱟᱯᱞᱟᱭ ᱦᱩᱭᱩᱜ ᱠᱟᱱᱟ ᱯᱷᱚᱨᱢ ᱯᱮᱨᱮᱡ ᱠᱟᱛᱮᱫ, ᱟᱨ ᱟᱨᱦᱚᱸ ᱮᱴᱮᱥᱴᱮᱰ ᱦᱩᱭᱩᱜ ᱠᱟᱱᱟ ᱠᱚᱞᱮᱡᱽ ᱨᱮ, ᱟᱨᱦᱚᱸ ᱚᱱᱟ ᱠᱚ ᱥᱟᱵᱢᱤᱴ ᱦᱩᱭᱩᱜ ᱠᱟᱱᱟ᱾ ᱮᱱᱠᱷᱟᱱ ᱞᱟᱜᱟᱛᱟᱨ ᱢᱟᱱᱮ 2-3 ᱫᱤᱱ ᱠᱚᱞᱮᱡᱽ ᱜᱮ ᱦᱮᱡ ᱥᱮᱱ, ᱦᱮᱡ ᱥᱮᱱ, ᱮᱱᱠᱷᱟᱱ ᱫᱚ ᱩᱱᱟᱹᱜ ᱴᱟᱭᱤᱢ ᱠᱚ ᱵᱟᱹᱧ ᱧᱟᱢ ᱞᱮᱜᱼᱟ ᱛᱟᱦᱮᱸᱫ᱾ ᱛᱮᱦᱮᱧ ᱫᱚ ᱥᱮᱛᱟᱜ ᱠᱷᱚᱡᱟᱜ ᱜᱮ ᱩᱢ ᱠᱟᱛᱮᱫ, ᱢᱟᱱᱮ ᱡᱚᱜ ᱨᱟᱪᱟ ᱠᱚ ᱡᱚᱛᱚᱣᱟᱜ ᱤᱧ ᱥᱟᱹᱛ ᱠᱮᱜᱼᱟ ᱟᱨ ᱩᱢ ᱮᱱᱟᱹᱧ, ᱟᱨ ᱱᱤᱛᱚᱜ ᱫᱚ ᱤᱧ ᱛᱮᱦᱮᱧ ᱫᱚ ᱯᱟᱛᱲᱟ ᱠᱚᱧ ᱯᱟᱹᱴᱤ ᱞᱟᱹᱜᱤᱫ᱾ ᱛᱚ ᱪᱚᱞᱚ ᱛᱚᱵᱮ ᱛᱮᱦᱮᱧᱟᱜ ᱵᱞᱚᱜ ᱧᱮᱞ ᱛᱟᱵᱚᱱ ᱯᱮ, ᱪᱮᱫ ᱞᱮᱠᱟ ᱥᱟᱠᱨᱟᱛ ᱵᱟᱠᱷᱨᱟ ᱥᱟᱯᱲᱟᱜ ᱠᱟᱱᱟᱞᱮ᱾ ᱟᱨ ᱱᱩᱠᱩ ᱥᱤᱢ ᱧᱮᱞ ᱠᱚᱯᱮ, ᱦᱟᱱᱠᱩ ᱥᱟᱹᱲᱤᱢ ᱪᱮᱛᱟᱱ ᱪᱮᱛᱟᱱ ᱛᱮ ᱫᱟᱬᱟ ᱵᱟᱲᱟᱭ ᱠᱟᱱᱟ ᱠᱚ᱾ ᱱᱚᱰᱮ ᱩᱱᱟᱹᱜ ᱥᱮᱬᱟ ᱚᱛ ᱢᱮᱱᱟᱜᱼᱟ, ᱚᱸᱰᱮ ᱫᱚ ᱵᱟᱠᱚ ᱥᱟᱦᱟᱵ ᱠᱟᱱᱟ, ᱜᱚᱴᱟ ᱥᱟᱹᱲᱤᱢ ᱨᱮ ᱫᱮᱡ ᱠᱟᱛᱮ ᱫᱟᱬᱟᱱ ᱠᱟᱱᱟ ᱠᱚ᱾ ᱱᱤᱛᱚᱜ ᱫᱚ ᱤᱧ ᱯᱟᱛᱲᱟᱧ ᱯᱟᱹᱴᱤ ᱞᱟᱹᱜᱤᱫ, ᱟᱨ ᱱᱚᱜᱼᱚᱭ ᱛᱟᱨᱟ ᱥᱟᱠᱟᱢ ᱠᱚ᱾ ᱟᱨ ᱟᱞᱮ ᱱᱚᱰᱮ ᱫᱚ ᱚᱲᱟᱜ ᱠᱷᱚᱱᱟᱜ ᱵᱩᱨᱩ ᱡᱟᱹᱥᱛᱤ ᱵᱟᱭ ᱥᱟᱺᱜᱤᱧᱟ, ᱥᱩᱨ ᱜᱮᱭᱟ, ᱮᱱᱠᱷᱟᱱ ᱫᱚ ᱥᱟᱠᱟᱢ ᱠᱚᱫᱚ ᱵᱟᱞᱮ ᱚᱵᱷᱟᱵᱚᱜᱼᱟ᱾ ᱚᱱᱟ ᱪᱤᱠᱟᱹ ᱠᱷᱟᱹᱞᱤ ᱦᱮᱡ ᱟᱹᱜᱩᱭ ᱢᱮ ᱟᱨ ᱯᱟᱹᱴᱤ ᱢᱮ᱾ ᱥᱟᱠᱟᱢ ᱫᱟᱱᱟᱝ ᱨᱮ᱾ ᱱᱚᱜᱼᱚᱭ ᱛᱟᱨᱟ ᱱᱮᱜᱼᱮ ᱱᱤᱱᱟᱹᱜ ᱜᱟᱱ ᱯᱟᱛᱲᱟ ᱵᱮᱱᱟᱣ ᱠᱮᱜᱼᱟᱹᱧ ᱱᱚᱜᱼᱚᱭ ᱠᱚ, ᱟᱨ ᱱᱚᱣᱟ ᱦᱚᱸ, ᱱᱚᱣᱟᱴᱟᱜ ᱦᱚᱸ, ᱟᱨ ᱱᱚᱜᱼᱚ ᱱᱚᱣᱟᱴᱟᱜ ᱦᱚᱸ᱾ ᱱᱤᱱᱟᱹᱜ ᱯᱟᱛᱲᱟ ᱨᱮᱜᱮ ᱱᱟᱦᱟᱜ ᱯᱟᱛᱲᱟ ᱯᱤᱴᱷᱟᱹ ᱠᱚ ᱟᱨ ᱵᱟᱹᱣᱰᱤ ᱦᱤᱞᱳᱜ ᱫᱟᱠᱟ ᱡᱚᱢ ᱠᱟᱛᱮ ᱨᱟᱪᱟ ᱨᱮ ᱚᱰᱚᱠ ᱦᱩᱭᱩᱜᱼᱟ ᱥᱮ, ᱮᱱᱠᱷᱟᱱ ᱫᱚ ᱱᱤᱭᱟᱹ ᱛᱮᱜᱮ ᱦᱩᱭ ᱥᱟᱹᱛ ᱩᱛᱟᱹᱨᱚᱜᱼᱟ ᱱᱟᱦᱟᱜ᱾ ᱟᱨ ᱱᱚᱜᱼᱚ ᱱᱚᱣᱟ ᱵᱟᱨᱭᱟ ᱦᱩᱰᱤᱧ ᱦᱩᱰᱤᱧ ᱯᱷᱩᱲᱩᱜ ᱤᱧ ᱵᱮᱱᱟᱣ ᱵᱤᱰᱟᱹᱣ ᱠᱟᱜᱼᱟ, ᱢᱮᱱᱠᱷᱟᱱ ᱯᱷᱩᱲᱩᱜ ᱵᱮᱱᱟᱣ ᱫᱚ ᱤᱧ ᱵᱮᱥ ᱴᱷᱤᱠ ᱵᱟᱹᱧ ᱵᱟᱰᱟᱭᱟ, ᱟᱨ ᱟᱭᱳ ᱛᱤᱧ ᱵᱟᱭ ᱠᱩᱥᱤᱭᱟᱜᱼᱟ, ᱚᱱᱟ ᱪᱤᱠᱟᱹ ᱫᱚ ᱵᱟᱹᱧ ᱵᱮᱱᱟᱣᱮᱜᱼᱟ᱾ ᱱᱚᱣᱟ ᱦᱚᱸ ᱞᱟᱹᱭᱟᱭ, ᱱᱚᱝᱠᱟ ᱫᱚ ᱵᱟᱠᱚ ᱵᱮᱱᱟᱣᱟ, ᱱᱚᱣᱟ ᱠᱷᱚᱱ ᱟᱡ ᱫᱚ ᱵᱮᱥ ᱵᱟᱰᱟᱭᱟᱭ, ᱮᱱᱠᱷᱟᱱ ᱫᱚ ᱟᱭᱳ ᱜᱮ ᱵᱮᱱᱟᱣᱟᱭ ᱱᱟᱦᱟᱜ, ᱞᱟᱹᱭᱟᱭ, "ᱟᱢᱟᱜ ᱫᱚ ᱛᱟᱢ ᱚᱛ ᱨᱮ ᱵᱮᱥ ᱴᱷᱤᱠ ᱫᱚᱲᱚᱢ ᱵᱟᱭ ᱫᱚᱲᱚᱢᱚᱜᱼᱟ ᱛᱟᱢ", ᱮᱱᱠᱷᱟᱱ ᱵᱟᱭ ᱠᱩᱥᱤᱭᱟᱜᱼᱟ, ᱮᱱᱠᱷᱟᱱ ᱱᱚᱣᱟ ᱥᱟᱠᱟᱢ ᱨᱮᱱᱟᱜ ᱱᱟᱦᱟᱜ ᱵᱟᱫᱽ ᱨᱮ ᱟᱡ ᱜᱮ ᱵᱮᱱᱟᱣᱟᱭ᱾ ᱯᱟᱛᱲᱟ ᱯᱟᱹᱴᱤ ᱠᱚᱢᱟ ᱡᱚᱛᱚ ᱥᱟᱹᱛ ᱠᱮᱜᱼᱟᱹᱧ, ᱟᱨ ᱮᱱᱟᱝ ᱨᱮ ᱟᱭᱳ ᱪᱟᱣᱞᱮ ᱞᱚᱦᱚᱫ ᱦᱚᱴᱚ ᱠᱟᱜᱼᱟᱭ᱾ ᱱᱤᱛᱚᱜ ᱫᱚ ᱱᱟᱦᱟᱜ ᱚᱱᱟ ᱠᱚ ᱚᱣᱟᱨ ᱠᱟᱛᱮᱱ ᱟᱨ ᱚᱱᱟ ᱯᱟᱹᱨᱤ ᱞᱟᱹᱦᱩᱫ ᱦᱩᱭᱩᱜᱼᱟ ᱟᱨ ᱪᱟᱹᱨᱱᱤ ᱦᱩᱭᱩᱜᱼᱟ᱾ ᱱᱚᱜᱼᱚ ᱱᱚᱛᱮ ᱨᱮ ᱯᱤᱸᱰᱟᱹ ᱨᱮ ᱟᱭᱳ ᱞᱚᱦᱚᱫ ᱦᱚᱴᱚ ᱠᱟᱜᱼᱟᱭ ᱟᱫᱣᱟ ᱪᱟᱣᱞᱮ᱾ ᱛᱚᱵᱮ ᱦᱟᱯᱮ ᱠᱩᱴᱱᱤ ᱠᱚ ᱧᱟᱢ ᱞᱮᱜᱤᱧ, ᱟᱨ ᱱᱤᱛᱚᱜ ᱦᱟᱴᱟᱜ ᱠᱚ ᱱᱚᱣᱟ ᱦᱚᱸ ᱚᱣᱟᱨ ᱧᱚᱜ ᱦᱩᱭᱩᱜᱼᱟ, ᱠᱟᱹᱴᱤᱡ ᱦᱟᱣᱮᱫ ᱦᱚᱪᱚ ᱦᱩᱭᱩᱜᱼᱟ, ᱟᱨ ᱤᱱᱟᱹ ᱯᱚᱨᱮ ᱱᱟᱦᱟᱜ ᱱᱚᱣᱟ ᱦᱚᱸ ᱠᱚᱴᱮᱡ ᱠᱟᱛᱮ ᱟᱨ ᱪᱟᱹᱨᱱᱤ ᱜᱟᱱᱚᱜᱼᱟ᱾ ᱮᱱᱟᱝ ᱨᱮ ᱟᱹᱨᱩᱵ ᱠᱟᱛᱮ ᱡᱚᱵᱮ ᱦᱚᱴᱚ ᱠᱟᱜᱼᱟ, ᱮᱱᱠᱷᱟᱱ ᱫᱚ ᱵᱚᱨᱟᱢ ᱮᱱᱟ᱾ ᱱᱤᱛᱚᱜ ᱫᱚ ᱚᱣᱟᱨᱮᱜ ᱟᱹᱧ᱾ ᱟᱨ ᱱᱚᱜᱼᱚᱭ ᱛᱟᱨᱟ ᱵᱟᱨᱭᱟ ᱦᱟᱴᱟᱜ ᱨᱮ ᱚᱣᱟᱨ ᱠᱟᱜ ᱱᱟᱹᱧ, ᱢᱤᱫᱴᱤᱡ ᱦᱟᱴᱟᱜ ᱨᱮ ᱵᱟᱭ ᱥᱟᱦᱚᱵ ᱠᱟᱱᱟ ᱛᱟᱦᱮᱸᱫ᱾ ᱟᱨ ᱱᱚᱣᱟ ᱨᱮᱦᱚᱸ ᱫᱚᱢᱮ ᱫᱟᱹᱨᱭᱟᱹ, ᱱᱚᱜᱼᱚᱭ ᱫᱚᱢᱮ ᱫᱟᱹᱨᱭᱟᱹ ᱜᱮ ᱚᱣᱟᱨ ᱟᱠᱟᱫ ᱟᱹᱧ, ᱢᱮᱱᱠᱷᱟᱱ ᱛᱤᱨᱮ ᱱᱟᱦᱟᱜ ᱦᱟᱯᱮ ᱦᱟᱣᱮᱫᱚᱜ ᱠᱟᱱᱟ, ᱛᱚᱵᱮ ᱮᱱᱟᱝ ᱜᱮ ᱱᱟᱦᱟᱜ ᱞᱟᱹᱦᱩᱫ ᱜᱟᱱᱚᱜᱼᱟ᱾ ᱟᱫᱣᱟ ᱪᱟᱣᱞᱮ ᱠᱚ ᱚᱣᱟᱨ ᱵᱟᱲᱟ ᱥᱟᱹᱛ ᱠᱟᱛᱮ ᱱᱤᱛᱚᱜ ᱫᱚ ᱤᱧ ᱟᱭᱳ ᱛᱟᱺᱜᱤ ᱟᱠᱟᱫᱮᱭᱟᱹᱧ, ᱪᱮᱫᱟᱜ ᱥᱮ ᱟᱭᱳ ᱛᱤᱠᱤᱱ ᱛᱮᱦᱮᱧ ᱫᱚ ᱵᱩᱫᱷᱵᱟᱨ ᱦᱟᱴ ᱠᱟᱱᱟ, ᱮᱱᱠᱷᱟᱱ ᱫᱚ ᱦᱟᱴ ᱠᱤᱱ ᱪᱟᱞᱟᱣ ᱟᱠᱟᱱᱟ᱾ ᱟᱨ ᱟᱭᱳ ᱦᱮᱡ ᱞᱮᱱ ᱜᱮ, ᱤᱱᱟᱹ ᱛᱟᱭᱚᱢ ᱪᱮᱫ ᱱᱟᱦᱟᱜ ᱞᱟᱹᱭᱮᱜᱼᱟᱭ, ᱚᱠᱟᱨᱮ ᱱᱚᱣᱟ ᱠᱚ ᱞᱟᱹᱦᱩᱫ ᱦᱩᱭᱩᱜᱼᱟ, ᱥᱮ ᱚᱲᱟᱜ ᱨᱮᱜᱮ, ᱥᱮ ᱰᱷᱤᱝᱠᱤ ᱢᱟᱛᱚ ᱱᱟᱦᱟᱜ ᱟᱹᱭᱩᱵ ᱵᱮᱲᱟ ᱫᱚ ᱰᱷᱤᱝᱠᱤ ᱵᱩᱴᱟᱹ ᱨᱮᱫᱚ ᱵᱟᱠᱚ ᱞᱟᱹᱦᱩᱫᱟ, ᱮᱱᱠᱷᱟᱱ ᱰᱷᱤᱝᱠᱤ ᱤᱫᱤ ᱫᱚ ᱵᱟᱭ ᱜᱟᱱᱚᱜᱼᱟ᱾ ᱠᱷᱟᱱ ᱫᱚ ᱧᱮᱞ ᱜᱮ ᱢᱤᱠᱥᱟᱨ ᱜᱨᱟᱭᱱᱰᱟᱨ ᱢᱮᱱᱟᱜ ᱜᱮᱭᱟ ᱱᱟᱦᱟᱜ, ᱢᱤᱠᱥᱟᱨ ᱜᱨᱟᱭᱱᱰᱟᱨ ᱨᱮᱦᱚᱸ ᱟᱨ ᱵᱟᱝᱠᱷᱟᱱ ᱫᱚ ᱢᱟᱨᱟᱝ ᱟᱜ ᱠᱩᱴᱱᱤ ᱢᱮᱱᱟᱜᱼᱟ, ᱚᱱᱟ ᱨᱮᱦᱚᱸ ᱱᱟᱦᱟᱜ ᱠᱚᱴᱮᱡ ᱦᱩᱭᱩᱜᱼᱟ᱾ ᱟᱨ ᱱᱩᱜᱼᱩᱭ ᱛᱟᱨᱟ ᱟᱭᱳ ᱦᱮᱡ ᱮᱱᱟᱭ ᱦᱟᱴ ᱠᱷᱚᱡᱟᱜ, ᱟᱨ ᱩᱛᱩ ᱠᱚ ᱨᱟᱹᱥᱩᱱ ᱢᱟᱹᱨᱤᱪ ᱠᱚ ᱟᱹᱜᱩ ᱠᱟᱜᱼᱟᱭ᱾ ᱟᱨ ᱱᱚᱛᱮ ᱨᱮ ᱧᱮᱞ ᱯᱮ, ᱪᱟᱨᱟ ᱦᱚᱸ ᱟᱹᱜᱩ ᱛᱟᱨᱟ ᱟᱠᱟᱜᱼᱟᱭ᱾ ᱱᱚᱣᱟ ᱫᱚ ᱦᱩᱭᱩᱜ ᱠᱟᱱᱟ, ᱱᱚᱣᱟ ᱨᱮ ᱵᱮᱸᱜᱟᱲ ᱟᱨ ᱢᱟᱹᱨᱤᱪ ᱨᱮᱱᱟᱜ ᱪᱟᱨᱟ ᱢᱮᱱᱟᱜᱼᱟ᱾ ᱟᱨ ᱱᱚᱣᱟ ᱱᱤᱛᱚᱜ ᱤᱧ ᱵᱟᱲᱜᱮ ᱥᱮᱫ ᱨᱮ ᱤᱫᱤ ᱠᱟᱛᱮᱫ ᱨᱚᱦᱚᱭ ᱠᱟᱜ ᱟᱹᱧ᱾ ᱛᱚ ᱨᱚᱦᱚᱭ ᱞᱮᱜᱤᱧ, ᱟᱨ ᱤᱱᱟᱹ ᱛᱟᱨᱯᱚᱨᱮ ᱵᱟᱹᱠᱤ ᱠᱟᱹᱢᱤ ᱠᱚ ᱠᱟᱹᱢᱤ ᱦᱩᱭᱩᱜᱼᱟ᱾ ᱟᱨ ᱮᱱᱟᱝ ᱡᱟᱦᱟᱸ ᱟᱫᱣᱟ ᱪᱟᱣᱞᱮ ᱠᱚ ᱚᱣᱟᱨ ᱠᱟᱛᱮ ᱦᱟᱴᱟᱜ ᱨᱮ ᱦᱟᱣᱮᱫ ᱞᱮᱭᱟᱹᱧ ᱛᱟᱦᱮᱸᱫ, ᱚᱱᱟᱜᱮ ᱱᱤᱛᱚᱜ ᱫᱚ ᱠᱚᱴᱮᱡᱮᱜᱼᱟ ᱞᱤᱧ ᱠᱩᱴᱱᱤ ᱨᱮ᱾ ᱟᱨ ᱤᱧ ᱫᱚ ᱠᱚᱴᱮᱡ ᱦᱚᱨᱟᱭᱮᱜ ᱟᱹᱧ ᱟᱨ ᱟᱭᱳ ᱫᱚ ᱛᱟᱹᱞᱤᱧᱮ ᱪᱟᱹᱨᱱᱤ ᱦᱚᱨᱟᱭᱮᱜᱼᱟ᱾ ᱟᱹᱰᱤ ᱰᱷᱮᱨ ᱫᱟᱜ᱾ ᱟᱨ ᱱᱤᱛᱚᱜ ᱫᱚ ᱟᱹᱞᱤᱧ ᱦᱚᱞᱚᱝ ᱞᱟᱹᱦᱩᱫ ᱥᱟᱹᱛ ᱠᱮᱜᱼᱟ ᱞᱤᱧ᱾ ᱟᱨ ᱱᱚᱣᱟ ᱫᱚ ᱯᱷᱟᱭᱱᱮᱞ ᱣᱟᱞᱟ ᱠᱟᱱᱟ ᱱᱟᱦᱟᱜ, ᱱᱟᱥᱮᱱᱟᱜ ᱟᱨ ᱠᱟᱹᱴᱤᱡ ᱪᱩᱞᱩᱝ ᱱᱚᱛᱮ ᱨᱮ ᱢᱮᱱᱟᱜᱼᱟ᱾ ᱱᱚᱣᱟ ᱫᱚ ᱱᱟᱦᱟᱜ ᱢᱤᱠᱥᱟᱨ ᱜᱨᱟᱭᱱᱰᱟᱨ ᱨᱮᱞᱤᱧ ᱯᱤᱥᱟᱹᱣᱟ᱾ ᱟᱨ ᱱᱚᱣᱟ ᱞᱟᱹᱦᱩᱫ ᱞᱟᱹᱦᱩᱫ ᱛᱮᱞᱤᱧ ᱞᱟᱸᱜᱟ ᱪᱟᱵᱟᱭᱮᱱ ᱜᱮᱭᱟ᱾ ᱟᱫᱚ ᱜᱷᱟᱱᱴᱟ ᱠᱟᱛᱮ ᱯᱟᱥᱱᱟᱣ ᱠᱟᱜ ᱦᱩᱭᱩᱜᱼᱟ᱾ ᱱᱚᱣᱟ ᱦᱚᱸ ᱰᱩᱢᱵᱩᱜ ᱵᱩᱡᱷᱟᱹᱜ ᱠᱟᱱᱟ᱾ ᱵᱟᱝ᱾ ᱚᱱᱟ ᱯᱤᱥᱟᱹᱣᱟᱜ ᱫᱚ ᱟᱹᱪᱩᱨ ᱛᱮ ᱰᱩᱢᱵᱩᱜᱚᱜ ᱠᱟᱱᱟ, ᱤᱭᱟᱹᱜ ᱠᱟᱱᱟ᱾ ᱮᱱᱦᱚᱸ ᱩᱱᱟᱹᱜ ᱵᱟᱭ ᱞᱚᱞᱚ ᱟᱠᱟᱱᱟ᱾ ᱚᱱᱟ ᱫᱚ ᱠᱩᱴᱱᱤ᱾ ᱞᱚᱞᱚᱜᱼᱟ, ᱟᱫᱚ ᱵᱟᱝ ᱦᱩᱭᱩᱜᱼᱟ᱾ ᱠᱩᱴᱱᱤ ᱣᱟᱞᱟ ᱫᱚ ᱵᱟᱭ ᱞᱚᱞᱚᱜ ᱠᱟᱱᱟ, ᱵᱮᱥ ᱵᱩᱡᱷᱟᱹᱜ ᱠᱟᱱᱟ ᱚᱱᱟ ᱫᱚ᱾ ᱟᱫᱚ ᱤᱱᱟᱹᱜ ᱜᱟᱱ ᱫᱚ ᱵᱟᱭ ᱪᱤᱠᱟᱹᱜ ᱠᱟᱱᱟ ᱦᱟᱸᱜ᱾ ᱟᱹᱰᱤ ᱰᱷᱮᱨ ᱠᱷᱟᱡ ᱩᱱᱟᱹᱜ ᱮᱢ ᱨᱚᱦᱚᱲ ᱠᱟᱜᱼᱟ, ᱚᱱᱛᱮ ᱦᱚᱸᱛᱚ ᱱᱤᱝᱠᱟᱹ ᱜᱮ ᱢᱮᱞᱟᱣ ᱠᱟᱜ ᱦᱩᱭᱩᱜᱼᱟ, ᱵᱟᱠᱷᱟᱡ ᱰᱷᱮᱨ ᱨᱚᱦᱚᱲᱚᱜᱼᱟ᱾ ᱟᱨ ᱱᱚᱛᱮ ᱨᱮᱫᱚ ᱟᱭᱳ ᱯᱷᱩᱲᱩᱜ ᱵᱟᱠᱷᱨᱟ ᱥᱟᱠᱟᱢ ᱠᱚ ᱧᱮᱞᱮᱜᱼᱟᱭ, ᱱᱟᱦᱟᱜ ᱯᱷᱩᱲᱩᱜ ᱵᱮᱱᱟᱣᱟᱭ, ᱮᱱᱠᱷᱟᱱ ᱫᱚ ᱢᱮᱱᱮᱜᱼᱟᱭ ᱚᱠᱟ ᱞᱮᱠᱟᱱ ᱥᱟᱠᱟᱢ ᱠᱚᱛᱮ ᱡᱚᱲᱚᱜᱼᱟ, ᱚᱱᱟᱜᱮ ᱪᱮᱠ ᱧᱚᱜᱮᱜᱼᱟᱭ ᱠᱟᱹᱴᱤᱡ᱾ ᱛᱚᱵᱮ ᱛᱮᱦᱮᱧᱟᱜ ᱵᱷᱤᱰᱤᱭᱳ ᱧᱮᱞ ᱠᱮᱫ ᱜᱮᱭᱟ ᱯᱮ, ᱦᱚᱞᱚᱝ ᱠᱚ ᱟᱹᱞᱤᱧ ᱦᱩᱲᱩᱝ ᱥᱟᱹᱛ ᱵᱟᱲᱟᱛᱮ ᱞᱟᱜᱽᱵᱷᱟᱜᱽ 2 ᱜᱷᱚᱱᱴᱟ ᱞᱮᱠᱟ ᱥᱚᱢᱚᱭ ᱞᱟᱜᱟᱣ ᱮᱱᱟ ᱛᱟᱹᱞᱤᱧ᱾ ᱟᱨ ᱱᱤᱛᱚᱜ ᱫᱚ ᱱᱟᱜ 6:30 ᱜᱟᱱ ᱵᱟᱡᱟᱜ ᱠᱟᱱᱟ᱾ ᱱᱤᱛᱚᱜ ᱟᱹᱭᱩᱵ ᱡᱚᱢ ᱞᱟᱹᱜᱤᱫ ᱛᱮ ᱤᱥᱤᱱ ᱠᱚ ᱟᱹᱣᱨᱤ ᱞᱤᱧ ᱤᱥᱤᱱᱟ, ᱮᱱᱠᱷᱟᱱ ᱫᱚ ᱟᱭᱳ ᱥᱟᱞᱟᱜ ᱱᱤᱛᱚᱜ ᱫᱚ ᱤᱥᱤᱱᱟᱞᱤᱧ᱾ ᱟᱨ ᱤᱱᱟᱹ ᱛᱟᱨᱯᱚᱨᱮ ᱡᱚᱢ ᱵᱟᱲᱟ ᱠᱟᱛᱮᱫ ᱡᱟᱹᱯᱤᱫ ᱦᱩᱭᱩᱜᱼᱟ, ᱪᱮᱫᱟᱜ ᱥᱮ ᱜᱟᱯᱟ ᱦᱚᱸ ᱱᱟᱜ ᱟᱬᱜᱟᱛ ᱨᱮ ᱵᱮᱨᱮᱫ ᱦᱩᱭᱩᱜᱼᱟ᱾ ᱜᱟᱯᱟ ᱱᱟᱦᱟᱜ ᱟᱨ ᱜᱮᱡ ᱜᱩᱨᱤᱡ ᱠᱟᱹᱢᱤ ᱠᱚ ᱟᱨ ᱢᱟ ᱟᱹᱰᱤ ᱠᱤᱪᱷᱩ ᱢᱮᱱᱟᱜ ᱜᱮᱭᱟ ᱚᱱᱟ ᱦᱚᱸ᱾ ᱛᱚ ᱛᱮᱦᱮᱧᱟᱜ ᱵᱞᱚᱜ ᱪᱮᱫ ᱞᱮᱠᱟ ᱵᱩᱡᱷᱟᱹᱣ ᱠᱮᱜᱼᱟ ᱯᱮ, ᱠᱚᱢᱮᱱᱴ ᱠᱟᱛᱮ ᱞᱟᱹᱭ ᱛᱟᱵᱚᱱ ᱯᱮ᱾ ᱡᱩᱫᱤ ᱯᱮ ᱠᱩᱥᱤᱭᱟᱜᱼᱟ ᱮᱱᱠᱷᱟᱱ ᱞᱟᱭᱤᱠ ᱠᱚᱢᱮᱱᱴ ᱫᱚ ᱟᱞᱚ ᱯᱮ ᱦᱤᱲᱤᱧᱟ᱾ ᱟᱨ ᱡᱟᱦᱟᱱᱟᱜ ᱠᱚ ᱡᱩᱫᱤ ᱟᱯᱮ ᱞᱟᱹᱭ ᱥᱟᱱᱟ ᱯᱮᱭᱟ ᱮᱱᱠᱷᱟᱱ ᱫᱚ ᱠᱚᱢᱮᱱᱴ ᱵᱚᱠᱥ ᱨᱮ ᱥᱟᱡᱮᱥᱚᱱ ᱮᱢ ᱫᱟᱲᱮᱭᱟᱹᱧᱟ ᱯᱮ ᱤᱧ ᱠᱮ᱾ ᱛᱚ ᱧᱟᱯᱟᱢ ᱟᱵᱚᱱ ᱫᱚᱥᱟᱨ ᱵᱞᱚᱜ ᱨᱮ᱾ ᱥᱟᱱᱟᱢ ᱠᱚᱜᱮ ᱥᱟᱹᱜᱩᱱ ᱧᱤᱫᱟᱹ, ᱥᱤᱵᱤᱞ ᱠᱩᱠᱢᱩ, ᱱᱟᱯᱟᱭ ᱨᱮ ᱛᱟᱦᱮᱸ ᱠᱚᱜ ᱯᱮ᱾